ᱜᱮᱥ ᱨᱮ ᱟᱛᱟᱨ ᱜᱚᱡ ᱦᱚᱪᱚᱧ ᱠᱟᱱᱟ ᱛᱟᱦᱮᱸᱫ᱾ ᱚᱠᱚᱭ? ᱢᱟᱰᱨᱩᱥ᱾ ᱪᱮᱫ ᱠᱷᱟᱹᱛᱤᱨ? ᱪᱮᱠᱟ ᱛᱟᱯᱟᱭᱮᱱᱟ ᱵᱤᱱ? किसान दा, आपका भाग नहीं है, आप तो बहुत लेट में आते हो ना, तो पूरा हिसाब करके मांसो ले आए हैं। ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱚᱰᱮ ᱠᱤᱝᱯᱷᱤᱥᱚᱨ ᱰᱮᱨᱟ ᱜᱚᱲᱟ ᱨᱮᱜᱮ ᱱᱟᱜ ᱢᱮᱱᱟᱜ ᱞᱮᱭᱟ ᱟᱞᱮ᱾ ᱛᱮᱦᱮᱧ ᱫᱚ ᱚᱠᱟ ᱠᱚᱛᱮ ᱦᱚᱸ ᱯᱨᱳᱜᱨᱟᱢ ᱵᱟᱹᱪᱩᱜᱼᱟ, ᱟᱫᱚ ᱱᱚᱰᱮ ᱨᱩᱢ ᱵᱷᱤᱛᱤᱨ ᱨᱮᱜᱮ ᱯᱨᱳᱜᱨᱟᱢ ᱞᱮ ᱵᱮᱱᱟᱣ ᱟᱠᱟᱫᱼᱟ ᱛᱮᱦᱮᱧ ᱫᱚ ᱛᱟᱵᱚᱱ᱾ ᱟᱨ ᱦᱚᱞᱟ ᱚᱱᱮ ᱚᱱᱠᱟ ᱵᱩᱲᱤ ᱜᱚᱰᱟ ᱯᱷᱩᱴᱵᱚᱞ ᱴᱩᱨᱱᱟᱢᱮᱱᱴ ᱢᱟᱞᱮ ᱥᱮᱱ ᱞᱮᱱᱟ, ᱛᱮᱦᱮᱧ ᱫᱚ ᱵᱟᱹᱪᱩᱜᱼᱟ ᱜᱮᱢ᱾ ᱟᱫᱚ ᱜᱟᱯᱟ ᱜᱮ ᱱᱟᱜ ᱜᱮᱢ ᱢᱤᱫᱴᱟᱝ ᱢᱮᱱᱟᱜᱼᱟ, ᱜᱟᱯᱟ ᱜᱮ ᱱᱟᱜ ᱞᱮ ᱥᱮᱱᱚᱜᱼᱟ, ᱚᱱᱟ ᱦᱤᱥᱟᱹᱵ ᱛᱮ ᱚᱲᱟᱜ ᱫᱚ ᱵᱟᱝ ᱥᱮᱱ ᱦᱩᱭ ᱞᱮᱱᱟ ᱛᱟᱵᱚᱱ᱾ ᱟᱨ ᱛᱮᱦᱮᱧᱟᱜ ᱯᱨᱳᱜᱨᱟᱢ ᱫᱚ ᱱᱟᱦᱟᱜ ᱱᱚᱰᱮ ᱠᱷᱚᱱᱟᱜ ᱜᱮᱞᱮ ᱥᱴᱟᱨᱴ ᱜᱚᱫ ᱠᱮᱜᱼᱟ᱾ ᱟᱨ ᱚᱱᱟ ᱪᱷᱟᱭᱚᱝ ᱪᱷᱟᱭᱚᱝ ᱱᱟᱦᱟᱜ ᱚᱱᱟ ᱥᱟᱰᱮ ᱜᱚᱫ ᱮᱱᱟ ᱛᱟᱵᱚᱱ, ᱟᱞᱚᱯᱮ ᱟᱥᱚᱜᱼᱟ᱾ ᱟᱨ ᱡᱤᱞ ᱠᱚᱫᱚᱞᱮ ᱟᱹᱜᱩ ᱟᱠᱟᱫ ᱱᱚᱜᱼᱚᱭ ᱛᱟᱨᱟᱝ᱾ ᱱᱚᱣᱟ ᱫᱚ ᱫᱮᱥᱤ ᱥᱤᱢ ᱡᱤᱞ ᱠᱟᱱᱟ ᱱᱚᱣᱟ ᱫᱚ᱾ ᱟᱨ 1 ᱠᱤᱞᱳ ᱠᱷᱚᱱᱟᱜ ᱫᱚ ᱱᱟᱦᱟᱜ ᱡᱟᱹᱥᱛᱤᱜᱼᱟ᱾ ᱟᱨ ᱵᱚᱠᱚᱧ ᱪᱮᱠᱟᱭᱮᱱᱟ? ᱟᱹᱰᱤ ᱥᱚᱠᱛᱚ ᱢᱳᱵᱟᱭᱤᱞ ᱛᱮᱢ ᱱᱮᱭᱟᱜ ᱠᱷᱟᱱ ᱫᱚ ᱚᱠᱚᱭ ᱥᱟᱞᱟᱜ? ᱴᱮᱱᱥᱚᱱ ᱨᱮ ᱢᱮᱱᱟᱭᱟ᱾ 1000 ᱴᱟᱠᱟ ᱠᱚᱫᱚ ᱵᱟᱭ ᱜᱟᱱᱚᱜᱼᱟ, ᱢᱟᱥᱮ ᱠᱟᱹᱴᱤ ᱢᱟᱱ ᱵᱷᱟᱜᱚ᱾ ᱟᱪᱪᱷᱟ, ᱵᱟᱵᱩ᱾ ᱢᱤᱫ ᱫᱤᱱ ᱦᱟᱸᱜ ᱠᱚ ᱦᱤᱡᱩᱜᱼᱟ ᱯᱚᱨᱮᱨ ᱵᱟᱨ᱾ ᱟᱪᱪᱷᱟ, ᱴᱷᱤᱠ ᱜᱮᱭᱟ, ᱢᱟᱰᱨᱩᱥ ᱵᱚᱠᱚᱧ ᱛᱮᱦᱮᱧ ᱟᱹᱰᱤ ᱨᱟᱹᱜᱤ ᱨᱮ ᱢᱮᱱᱟᱭᱟ, ᱚᱠᱚᱭ ᱥᱟᱞᱟᱜ ᱪᱚᱝ ᱱᱮᱭᱟᱜ ᱠᱟᱱᱟ᱾ ᱟᱨ ᱨᱩᱢ ᱨᱮᱫᱚ ᱱᱟᱦᱟᱜ ᱡᱟᱹᱥᱛᱤ ᱦᱚᱲ ᱫᱚ ᱵᱟᱹᱪᱩᱜ ᱞᱮᱭᱟ᱾ ᱥᱩᱴᱤᱝ ᱠᱚ ᱧᱟᱢᱚᱜᱼᱟ᱾ ᱵᱚᱠᱚᱧ᱾ ᱪᱮᱫ ᱮᱢ ᱪᱤᱠᱟᱹᱭᱟ ᱟᱹᱰᱤ ᱮᱠᱞᱟ ᱮᱠᱞᱟ? ᱜᱩᱰ ᱢᱚᱨᱱᱤᱝ ᱡᱚᱲᱟ ᱧᱚᱜ ᱟᱠᱚ ᱢᱮ ᱢᱟ᱾ ᱥᱟᱹᱜᱩᱱ ᱥᱮᱛᱟᱜ᱾ ᱥᱟᱱᱟᱢ ᱜᱟᱛᱮ ᱠᱚ᱾ ᱟᱨ ᱠᱟᱹᱴᱤᱡ ᱵᱚᱰᱤ ᱠᱟᱹᱴᱤᱡ ᱫᱮᱠᱷᱟᱣ ᱧᱚᱜ ᱟᱠᱚ ᱢᱮ, ᱟᱢᱟᱜ ᱥᱤᱠᱥ ᱯᱮᱠ᱾ ᱵᱚᱰᱤ ᱟᱨ ᱢᱟ, ᱱᱤᱛᱚᱜ ᱱᱚᱣᱟ, ᱢᱟᱱᱮ, ᱱᱚᱣᱟ ᱤᱭᱟᱹ ᱨᱮᱜᱮ ᱵᱮᱥᱤᱧ ᱵᱷᱤᱰᱤᱭᱳ ᱧᱟᱢ ᱟᱠᱟᱫ ᱢᱮᱭᱟ᱾ ᱠᱟᱹᱴᱤᱡ ᱵᱚᱰᱤ ᱫᱮᱠᱷᱟᱣ ᱧᱚᱜ ᱟᱠᱚ ᱢᱮ ᱟᱨ ᱜᱩᱰ ᱢᱚᱨᱱᱤᱝ ᱡᱚᱲᱟ ᱧᱚᱜ ᱟᱠᱚ ᱢᱮ᱾ ᱟᱨ ᱪᱮᱫ ᱞᱮᱠᱟ ᱢᱮᱱᱟᱜ ᱯᱮᱭᱟ ᱢᱟᱥᱮ, ᱟᱢᱟᱜ ᱢᱚᱪᱟᱛᱮ ᱪᱮᱫ ᱞᱮᱠᱟ ᱟᱢᱟᱜ ᱥᱤᱵᱤᱞ ᱟᱲᱟᱝ ᱨᱚᱲ ᱪᱟᱞ ᱧᱚᱜ ᱟᱠᱚ ᱢᱮ᱾ ᱥᱟᱱᱟᱢ ᱜᱟᱛᱮ ᱠᱚ, ᱤᱧ ᱯᱟᱦᱴᱟ ᱥᱮᱫ ᱠᱷᱚᱱ ᱥᱮᱛᱟᱜ᱾ ᱟᱫᱚ ᱡᱚᱦᱟᱨ ᱧᱚᱜ ᱟᱠᱚ ᱢᱮ ᱠᱟᱹᱴᱤᱡ ᱵᱟᱱᱟᱨ ᱛᱤ ᱛᱮ᱾ ᱡᱚᱦᱟᱨ ᱜᱮ᱾ ᱤᱧ ᱯᱟᱦᱴᱟ ᱥᱮᱱ ᱠᱷᱚᱱ ᱥᱟᱹᱜᱩᱱ ᱥᱮᱛᱟᱜ᱾ ᱟᱨ ᱪᱮᱫ ᱞᱮᱠᱟ ᱢᱮᱱᱟᱜ ᱯᱮᱭᱟ? ᱟᱨ ᱪᱮᱫ ᱞᱮᱠᱟ ᱢᱮᱱᱟᱜ ᱯᱮᱭᱟ? ᱟᱨ ᱵᱚᱰᱤ ᱠᱚ ᱠᱟᱹᱴᱤᱡ ᱫᱮᱠᱷᱟᱣ ᱧᱚᱜ ᱢᱮ, ᱥᱤᱠᱥ ᱯᱮᱠ᱾ ᱵᱚᱰᱤ ᱠᱚ ᱵᱟᱹᱪᱩᱜᱼᱟ᱾ ᱦᱮᱸ? ᱟᱵᱚ ᱥᱩᱠᱨᱤ ᱦᱟᱹᱠᱩ ᱟᱛᱮ᱾ ᱟᱪᱪᱷᱟ, ᱴᱷᱤᱠ ᱜᱮᱭᱟ᱾ ᱛᱮᱦᱮᱧ ᱫᱚ ᱥᱟᱹᱨᱩ ᱫᱟᱠᱟ ᱞᱮ ᱵᱮᱱᱟᱣᱮᱫᱼᱟ᱾ ᱟᱹᱰᱤ ᱟᱭᱴᱮᱢ ᱦᱚᱸᱧ ᱵᱮᱱᱟᱣᱟ ᱛᱟᱵᱚᱱ᱾ ᱯᱩᱨᱟᱹ ᱪᱷᱩᱴᱟᱹᱣ ᱠᱟᱱᱟᱭ ᱥᱟᱹᱫᱷᱩ ᱫᱟ᱾ ᱟᱨ ᱤᱧ ᱜᱮ ᱱᱟᱜ ᱛᱮᱦᱮᱧ ᱫᱚᱧ ᱪᱷᱩᱴᱟᱹᱣ ᱠᱟᱱᱟ, ᱠᱚᱲᱟ ᱠᱚᱫᱚ ᱚᱠᱚᱭ ᱵᱟᱠᱚ ᱪᱷᱩᱴᱟᱹᱣ ᱠᱟᱱᱟ᱾ ᱛᱮᱦᱮᱧ ᱫᱚ ᱤᱧ ᱤᱥᱤᱱ ᱵᱟᱥᱟᱝ ᱠᱟᱛᱮ ᱤᱧ ᱡᱚᱢ ᱦᱚᱪᱚ ᱠᱚᱣᱟ ᱱᱟᱜ ᱱᱩᱠᱩ ᱟᱞᱮ ᱡᱟᱦᱟᱸ ᱛᱤᱱᱟᱹᱜ ᱠᱚᱲᱟ ᱠᱚ ᱢᱮᱱᱟᱜ ᱠᱚᱣᱟ ᱱᱚᱰᱮ᱾ ᱟᱫᱚ ᱤᱧᱟᱹᱜ ᱤᱥᱤᱱ ᱛᱤ ᱛᱮ ᱪᱮᱫ ᱞᱮᱠᱟ ᱱᱟᱜ ᱤᱧ ᱡᱚᱢ ᱦᱚᱪᱚᱭᱮᱫ ᱠᱚᱣᱟ, ᱪᱮᱫ ᱞᱮᱠᱟ ᱥᱤᱵᱤᱞ ᱱᱟᱜ ᱠᱚ ᱵᱩᱡᱷᱟᱹᱣᱮᱫᱟ, ᱚᱱᱟ ᱫᱚ ᱤᱥᱤᱱ ᱯᱚᱨᱮ ᱱᱟᱜ ᱠᱩᱞᱤ ᱠᱚᱣᱟ ᱱᱟᱜ᱾ ᱟᱨ ᱛᱟᱵᱚᱱ ᱟᱹᱰᱤ ᱫᱤᱱ ᱯᱚᱨᱮ ᱩᱛᱩ ᱨᱮᱱᱟᱜ ᱪᱟᱱᱥ ᱠᱟᱹᱴᱤᱡ ᱧᱟᱢ ᱧᱚᱜ ᱟᱠᱟᱱᱟ, ᱚᱱᱟᱛᱮ ᱱᱟᱦᱟᱜ ᱮᱠᱞᱟ ᱜᱤᱧ ᱪᱷᱩᱴᱟᱹᱣ ᱠᱟᱱᱟ ᱛᱟᱵᱚᱱ, ᱟᱨ ᱠᱚᱲᱟ ᱠᱚᱫᱚ ᱡᱚᱛᱚ ᱯᱩᱨᱟᱹ ᱠᱚ ᱵᱤᱡᱤ ᱟᱠᱟᱱᱟ᱾ ᱨᱚᱧᱡᱤᱛ ᱵᱚᱠᱚᱧ ᱦᱚᱸ ᱯᱷᱳᱱ ᱨᱮ ᱵᱤᱡᱤ ᱟᱠᱟᱱᱟ, ᱟᱨ ᱢᱟᱰᱨᱩᱥ ᱵᱚᱠᱚᱧ ᱦᱚᱸ ᱯᱩᱨᱟᱹ ᱯᱷᱳᱱ ᱨᱮ ᱵᱤᱡᱤ ᱟᱠᱟᱱᱟ᱾ ᱟᱨ ᱱᱚᱜᱼᱚᱭ ᱱᱚᱝᱠᱟ ᱛᱟᱵᱚᱱ ᱵᱟᱹᱭ ᱵᱟᱹᱭ ᱛᱮ ᱡᱤᱞ ᱦᱚᱸ ᱤᱥᱤᱱ ᱤᱫᱤᱜ ᱠᱟᱱᱟ, ᱟᱨ ᱟᱞᱚ ᱱᱟᱦᱟᱜ ᱯᱮ ᱟᱥᱚᱜᱼᱟ ᱛᱟᱵᱚᱱ, ᱟᱹᱰᱤ ᱥᱤᱵᱤᱞ ᱜᱮ ᱧᱮᱞᱚᱜ ᱠᱟᱱᱟ᱾ ᱟᱨ ᱛᱮᱦᱮᱧ ᱫᱚ ᱟᱞᱮ ᱠᱤᱝᱯᱷᱤᱥᱚᱨ ᱠᱚᱲᱟ ᱤᱧᱟᱹᱜ ᱤᱥᱤᱱ ᱡᱤᱞᱤᱧ ᱡᱚᱢ ᱧᱚᱜ ᱦᱚᱪᱚ ᱠᱚᱣᱟ, ᱪᱮᱫ ᱞᱮᱠᱟ ᱠᱚ ᱵᱩᱡᱷᱟᱹᱣᱮᱫᱼᱟ᱾ ᱵᱚᱠᱚᱧ, ᱢᱟᱥᱮ ᱪᱟᱠᱷᱟ ᱧᱚᱜ ᱢᱮ᱾ ᱦᱮᱸ? ᱪᱟᱠᱷᱟ ᱧᱚᱜ ᱢᱮ ᱠᱟᱹᱴᱤᱡ᱾ ᱟᱨ ᱠᱤᱥᱟᱱ ᱫᱟ ᱦᱚᱸ ᱡᱟᱱᱮ ᱢᱟᱱᱮ ᱠᱷᱤᱞᱟᱲᱤ, ᱰᱩᱨᱟᱱᱰ ᱠᱚ ᱯᱞᱮᱭᱟᱨ, ᱟᱹᱰᱤ ᱞᱟᱴ ᱛᱟᱭᱱᱚᱢ ᱛᱟᱭᱱᱚᱢ ᱛᱮ ᱦᱤᱡᱩᱜ ᱠᱟᱱᱟ᱾ किसान दा, आपका भाग नहीं है, आप तो बहुत लेट में आते हो ना, तो पूरा हिसाब करके मांसो ले आए हैं। आपका हिस्सा का दीजिएगा। मेरा हिस्सा? हाँ, अच्छा। हल्का। अच्छा, ठीक है, दे देंगे, नहीं तो आप भी गुस्सा हो जाइएगा। नहीं, नहीं। ᱥᱤᱢ ᱠᱚ ᱢᱟ ᱠᱚ ᱨᱟᱜ ᱠᱮᱫ᱾ ᱵᱮᱨᱮᱫ ᱵᱤᱱ, ᱟᱹᱵᱤᱱ ᱛᱤᱱᱟᱹᱜ ᱵᱤᱱ ᱡᱟᱹᱯᱤᱫᱟ? ᱵᱮᱨᱮᱫ ᱜᱮ ᱵᱟᱭ ᱥᱟᱱᱟ ᱠᱟᱱᱟ᱾ ᱟᱨ ᱢᱟᱰᱨᱩᱥ ᱵᱚᱠᱚᱧᱟᱜ ᱛᱮᱦᱮᱧ ᱫᱚ ᱢᱩᱰ ᱠᱷᱟᱨᱟᱯ ᱫᱷᱟᱨᱟ ᱧᱚᱜ ᱜᱮᱭᱟ, ᱚᱱᱟ ᱠᱷᱟᱹᱛᱤᱨ ᱡᱟᱹᱥᱛᱤ ᱵᱟᱹᱧ ᱠᱟᱛᱷᱟᱜ ᱠᱟᱱᱟ᱾ ᱚᱠᱟ ᱠᱚᱨᱮ ᱮᱜᱮᱨ ᱟᱠᱟᱫᱤᱧ ᱠᱷᱟᱱ ᱤᱧ ᱦᱚᱸ ᱱᱟᱜ᱾ ᱵᱮᱨᱮᱫ ᱵᱟᱭ ᱥᱟᱱᱟ ᱠᱟᱱᱟ, ᱨᱟᱵᱟᱝ ᱛᱮ᱾ ᱦᱮᱸ? ᱨᱮᱸᱜᱮᱡ ᱛᱮ ᱯᱩᱨᱟᱹ᱾ ᱨᱮᱸᱜᱮᱡ ᱛᱮ ᱤᱥᱤᱱ ᱦᱩᱭᱩᱜ ᱠᱟᱱᱟ, ᱟᱞᱚᱢ ᱪᱤᱱᱛᱟᱹᱭᱟ᱾ ᱟᱨ ᱛᱮᱦᱮᱧᱟᱜ ᱯᱷᱤᱥᱴᱤ ᱨᱮᱫᱚ ᱛᱟᱵᱚᱱ ᱱᱤᱱᱟᱹᱜ ᱠᱚᱲᱟ ᱜᱮᱠᱚ ᱥᱮᱞᱮᱫ ᱟᱠᱟᱱᱟ᱾ ᱟᱨ ᱠᱚᱲᱟ ᱠᱚᱫᱚ, ᱵᱟᱫ ᱵᱟᱹᱠᱤ ᱠᱚᱲᱟ ᱠᱚᱫᱚ ᱚᱲᱟᱜ ᱠᱚᱨᱮ ᱜᱮ ᱢᱮᱱᱟᱜ ᱠᱚᱣᱟ, ᱡᱮ ᱡᱟᱦᱟᱨ ᱠᱚᱲᱟ ᱜᱮ᱾ ᱠᱤᱥᱟᱱ ᱫᱟ ᱦᱚᱸ ᱦᱮᱡ ᱠᱟᱛᱮ ᱮ ᱩᱴᱷᱟᱹᱭᱮᱱᱟ, ᱟᱫᱚ ᱦᱤᱡᱩᱜᱼᱟ ᱱᱟᱦᱟᱜ ᱩᱱᱤ ᱫᱚ ᱟᱨ ᱫᱚᱲᱦᱟ᱾ ᱴᱳᱴᱟᱞ ᱢᱟᱱᱮ ᱛᱮᱦᱮᱧᱟᱜ ᱯᱷᱤᱥᱴᱤ ᱯᱨᱳᱜᱨᱟᱢ ᱨᱮᱫᱚ ᱯᱟᱸᱪ ᱡᱚᱱ, ᱟᱨ ᱱᱚᱜᱼᱚ ᱱᱚᱝᱠᱟ ᱠᱚ ᱪᱷᱩᱴᱟᱹᱣ ᱟᱠᱟᱱᱟ᱾ ᱢᱟᱰᱨᱩᱥ ᱵᱚᱠᱚᱧ ᱟᱨ ᱢᱚᱜᱽᱞᱟ ᱫᱟ, ᱪᱮᱫ ᱮᱢ ᱢᱮᱱ ᱧᱚᱜᱟ? ᱟᱹᱰᱤ ᱪᱮᱦᱨᱟ ᱵᱮᱱᱟᱣ ᱟᱠᱟᱱᱟ᱾ ᱟᱹᱰᱤ ᱛᱟᱡᱟ ᱵᱮᱱᱟᱣ ᱟᱠᱟᱱᱟ ᱛᱚ? ᱟᱨ ᱵᱚᱠᱚᱧ, ᱪᱮᱫ ᱞᱮᱠᱟ ᱵᱮᱱᱟᱣ ᱟᱠᱟᱱᱟ ᱤᱧᱟᱹᱜ ᱛᱤ ᱛᱮ? ᱪᱮᱫ ᱞᱮᱠᱟᱢ ᱵᱩᱡᱷᱟᱹᱣᱮᱫ? ᱞᱟᱹᱭ ᱧᱚᱜ ᱢᱮ᱾ ᱟᱹᱰᱤ ᱱᱟᱯᱟᱭ᱾ ᱟᱹᱰᱤ ᱱᱟᱯᱟᱭ᱾ ᱠᱩᱥᱤᱭᱟᱜ ᱠᱟᱱᱟᱢ ᱛᱚ? ᱟᱹᱰᱤ ᱛᱮᱫ᱾ ᱟᱪᱪᱷᱟ᱾ ᱟᱨ ᱵᱚᱠᱚᱧ, ᱡᱚᱢ ᱢᱮᱥᱮ ᱢᱟ, ᱪᱮᱫ ᱞᱮᱠᱟᱧ ᱵᱮᱱᱟᱣ ᱠᱟᱜᱼᱟ? ᱪᱟᱠᱷᱟ ᱧᱚᱜ ᱢᱮ᱾ ᱦᱳᱭ᱾ ᱪᱮᱫ ᱞᱮᱠᱟ, ᱛᱟᱡᱟ ᱜᱮᱭᱟ? ᱴᱷᱤᱠ ᱜᱮᱭᱟ᱾ ᱴᱷᱤᱠ ᱜᱮᱭᱟ᱾ ᱟᱹᱰᱤ ᱤᱭᱟᱹ ᱢᱮᱱᱮᱫ ᱫᱚ ᱴᱷᱤᱠ ᱜᱮᱭᱟ᱾ ᱟᱫᱚ ᱠᱚᱱᱯᱷᱤᱰᱮᱱᱥ ᱫᱷᱟᱨᱟ ᱞᱟᱹᱭ ᱢᱮ᱾ ᱠᱚᱱᱯᱷᱤᱰᱮᱱᱥ ᱫᱷᱟᱨᱟ ᱵᱟᱥ᱾ ᱢᱟᱰᱨᱩᱥ ᱵᱚᱠᱚᱧ, ᱟᱢ ᱢᱟᱥᱮ ᱞᱟᱹᱭ ᱢᱮ, ᱪᱮᱫ ᱞᱮᱠᱟᱢ ᱵᱩᱡᱷᱟᱹᱣᱮᱫᱼᱟ? ᱛᱟᱡᱟ ᱜᱮᱭᱟ ᱪᱮ ᱵᱟᱝ? ᱢᱚᱡᱽ ᱛᱮᱫᱚ ᱟᱞᱚᱢ ᱢᱮᱱᱟ ᱛᱟᱡᱟ ᱜᱮᱭᱟ ᱢᱮᱱᱛᱮ, ᱦᱳᱭ ᱪᱮ? ᱡᱚᱢ ᱞᱮᱠᱷᱟᱱ ᱥᱤᱵᱤᱞᱟ᱾ ᱡᱚᱢ ᱞᱮᱠᱷᱟᱱ ᱥᱤᱵᱤᱞᱟ᱾ ᱟᱨ ᱧᱮᱞ ᱞᱮᱠᱷᱟᱱ ᱟᱥᱟᱣᱟ ᱪᱮ? ᱦᱳᱭ᱾ ᱟᱪᱪᱷᱟ᱾ ᱟᱨ ᱤᱧᱟᱹᱜ ᱵᱷᱟᱜᱽ ᱦᱚᱸᱧ ᱞᱩ ᱜᱚᱫ ᱟᱱᱟ ᱛᱟᱵᱚᱱ ᱱᱤᱛᱚᱜ ᱫᱚ ᱱᱟᱦᱟᱜ ᱱᱚᱜᱼᱚᱭ ᱱᱚᱝᱠᱟ᱾ ᱡᱟᱹᱥᱛᱤ ᱠᱚᱫᱚ ᱵᱟᱞᱮ ᱨᱟᱥᱮ ᱟᱠᱟᱜᱼᱟ᱾ A few moments later. ᱦᱤᱡᱩᱜ ᱠᱟᱛᱮ ᱛᱟᱵᱚᱱ ᱮᱱᱟᱝ ᱠᱚᱰᱨᱟ ᱡᱟᱹᱯᱤᱫ ᱦᱩᱭ ᱞᱮᱱᱟ, ᱱᱤᱛᱚᱜ ᱩᱛᱟᱹᱨ ᱵᱮᱨᱮᱫ ᱦᱩᱭᱩᱜ ᱠᱟᱱᱟ᱾ ᱴᱟᱭᱤᱢ ᱱᱤᱛᱚᱜ 6 ᱵᱟᱡᱮ ᱟᱹᱭᱩᱵ ᱜᱚᱫ ᱟᱠᱟᱱᱟ ᱛᱟᱵᱚᱱ᱾ ᱟᱫᱚ ᱱᱤᱛᱚᱜ ᱩᱛᱟᱹᱨ ᱱᱟᱦᱟᱜ ᱵᱟᱨᱦᱮ ᱥᱮᱫ ᱠᱟᱹᱴᱤᱡ ᱚᱰᱚᱠ ᱧᱚᱜ ᱦᱩᱭᱩᱜᱼᱟ ᱛᱟᱵᱚᱱ, ᱢᱟᱨᱠᱮᱴ ᱥᱮᱫ ᱠᱚ ᱠᱟᱹᱴᱤᱡ᱾ ᱟᱨ ᱛᱮᱦᱮᱧᱟᱜ ᱫᱚ ᱱᱟᱦᱟᱜ ᱫᱤᱱ ᱫᱚ ᱱᱚᱰᱮ ᱜᱮ ᱠᱷᱟᱸᱰᱟᱣᱮᱱᱟ, ᱢᱮᱱ ᱞᱮᱠᱷᱟᱱ ᱫᱚ ᱪᱚᱲᱟᱜ ᱱᱚᱣᱟ ᱤᱭᱟᱹ ᱨᱮᱜᱮ ᱱᱟᱦᱟᱜ ᱦᱟᱛᱟ, ᱱᱚᱣᱟ ᱠᱤᱝᱯᱷᱤᱥᱚᱨ ᱜᱚᱲᱟ ᱨᱮᱜᱮ ᱱᱟᱦᱟᱜ᱾ ᱢᱟᱰᱨᱩᱥ ᱵᱚᱠᱚᱧ ᱦᱚᱸ ᱱᱤᱛᱚᱜ ᱫᱷᱟᱨᱟ ᱜᱮ ᱵᱮᱨᱮᱫ ᱠᱟᱱᱟ, ᱥᱮᱛᱟᱜ ᱮᱱᱟ ᱯᱟᱞᱮᱫ ᱮ ᱢᱮᱱᱮᱫᱼᱟ᱾ ᱟᱫᱚ ᱴᱷᱤᱠ ᱜᱮᱭᱟ, ᱦᱟᱯᱮ ᱱᱤᱛᱚᱜ ᱵᱟᱨᱦᱮ ᱥᱮᱫ ᱜᱮ ᱚᱰᱚᱠ ᱵᱟᱲᱟ ᱧᱚᱜ ᱦᱩᱭᱩᱜᱼᱟ᱾ ᱪᱮᱫ ᱵᱚᱠᱚᱧ, ᱚᱠᱟ ᱥᱮᱫ? ᱦᱳᱭ, ᱚᱱᱛᱮ ᱚᱰᱚᱠ ᱵᱟᱲᱟ ᱧᱚᱜ ᱦᱩᱭᱩᱜᱼᱟ, ᱮᱱᱟᱝ ᱨᱮ ᱡᱟᱹᱯᱤᱫ ᱦᱩᱭᱩᱜᱼᱟ᱾ ᱡᱟᱹᱯᱤᱫ ᱟᱨ ᱡᱟᱹᱯᱤᱫ ᱨᱮᱜᱮ ᱢᱮᱫ ᱠᱚ ᱥᱮᱭᱟᱜᱼᱟ ᱱᱚᱝᱠᱟ ᱛᱮᱫᱚ, ᱡᱟᱹᱯᱤᱫ ᱡᱟᱹᱯᱤᱫ᱾ ᱟᱨ ᱱᱚᱜᱼᱚ ᱱᱚᱝᱠᱟ ᱛᱟᱵᱚᱱ ᱟᱹᱭᱩᱵ ᱟᱹᱭᱩᱵ ᱦᱮᱡ ᱦᱩᱭ ᱟᱠᱟᱱᱟ ᱦᱟᱛᱟ ᱵᱟᱡᱟᱨ᱾ ᱚᱱᱟ ᱫᱚ ᱵᱚᱥ ᱥᱴᱮᱱᱰ ᱠᱟᱱᱟ, ᱦᱟᱛᱟ ᱵᱚᱥ ᱥᱴᱮᱱᱰ᱾ ᱟᱫᱚ ᱱᱚᱜᱼᱚᱭ ᱱᱚᱣᱟ ᱜᱮ ᱱᱟᱦᱟᱜ ᱢᱟᱨᱠᱮᱴ ᱫᱚ ᱱᱚᱜᱼᱚᱭ ᱱᱚᱝᱠᱟ ᱟᱹᱭᱩᱵ ᱵᱮᱲᱟ᱾ ᱟᱨ ᱱᱤᱛᱚᱜ ᱫᱚ ᱯᱩᱡᱟ ᱥᱟᱢᱚᱜᱨᱤ ᱫᱚᱠᱟᱱ ᱥᱮᱴᱮᱨ ᱦᱩᱭ ᱟᱠᱟᱱᱟ ᱛᱟᱵᱚᱱ᱾ भैया, डोब कैसे? हाँ भैया, कोई भी लिए, सब 50 रुपये। कोई भी 50 रुपया। पानी वाला दीजिए एक ठो, थोड़ा पियेंगे। पेट थोड़ा गर्म हो रहा है, थोड़ा पियेंगे तो ठंडा हो जाएगा। ᱮᱠᱞᱟ ᱜᱮ ᱛᱟᱵᱚᱱ ᱦᱮᱡ ᱦᱩᱭ ᱟᱠᱟᱱᱟ᱾ ᱟᱨ ᱵᱚᱠᱚᱧ ᱛᱟᱹᱠᱤᱱ ᱫᱚ ᱨᱩᱢ ᱨᱤᱧ ᱵᱟᱹᱜᱤ ᱟᱠᱟᱫ ᱠᱤᱱᱟ, ᱩᱱᱠᱤᱱ ᱫᱟᱠᱟ ᱠᱤᱱ ᱤᱥᱤᱱ ᱦᱟᱛᱟᱲᱮᱜᱼᱟ᱾ ᱟᱫᱚ ᱮᱠᱞᱟ ᱜᱮ ᱠᱤᱨᱤᱧ ᱵᱟᱲᱟ ᱠᱟᱛᱮ ᱱᱟᱜ ᱤᱧ ᱨᱩᱣᱟᱹᱲᱟ᱾ ᱟᱨ ᱱᱚᱝᱠᱟ ᱰᱚᱵ ᱫᱟᱜ ᱤᱧ ᱧᱩ ᱧᱚᱜᱮᱜᱼᱟ ᱛᱟᱵᱚᱱ ᱱᱚᱣᱟ ᱦᱟᱛᱟ ᱵᱟᱡᱟᱨ ᱨᱮ᱾ ᱟᱨ ᱞᱟᱡ ᱠᱚ ᱛᱤᱧ ᱟᱹᱰᱤ ᱞᱚᱜᱚᱱ ᱪᱮᱠᱟ ᱪᱚᱝ ᱤᱧᱟᱹᱜ ᱦᱚᱸ, ᱟᱫᱚᱧ ᱢᱮᱱᱟ ᱦᱟᱯᱮ ᱰᱚᱵ ᱫᱟᱜ ᱧᱩ ᱞᱮᱠᱷᱟᱱ ᱠᱤᱪᱷᱤ ᱞᱟᱡ ᱠᱚ ᱚᱱᱟ ᱴᱷᱟᱱᱰᱟ ᱧᱚᱜᱚᱜᱼᱟ, ᱚᱱᱟ ᱦᱤᱥᱟᱹᱵ ᱛᱮ ᱱᱟᱦᱟᱜ ᱰᱚᱵ ᱫᱟᱜ ᱫᱚ ᱧᱩ ᱧᱚᱜ ᱦᱩᱭᱩᱜ ᱠᱟᱱᱟ ᱛᱟᱵᱚᱱ᱾ ᱢᱟᱱᱮ ᱱᱟᱦᱟᱜ ᱰᱚᱵ ᱤᱝᱞᱤᱥ ᱛᱤᱧ ᱨᱚᱲ ᱠᱟᱱᱟ, ᱱᱚᱣᱟ ᱫᱚ ᱤᱭᱟᱹᱛᱮ ᱥᱟᱱᱛᱟᱲ ᱛᱮᱫᱚ ᱱᱩᱰᱤᱭᱟᱹ ᱫᱟᱜ, ᱱᱩᱰᱤᱭᱟᱹ ᱫᱟᱜ ᱧᱩ ᱦᱩᱭᱩᱜ ᱠᱟᱱᱟ᱾ ᱟᱨ ᱛᱟᱵᱚᱱ ᱱᱤᱛᱚᱜ ᱫᱚ ᱱᱚᱰᱮ ᱢᱚᱱᱥᱴᱟᱨ ᱮᱱᱟᱨᱡᱤ ᱰᱨᱤᱝᱠ ᱯᱟᱨᱮ ᱠᱤᱨᱤᱧ ᱧᱚᱜ ᱦᱩᱭᱩᱜᱼᱟ᱾ भैया, मॉन्स्टर एनर्जी ड्रिंक है ना? दीजिए ना एक ठो मॉन्स्टर एनर्जी ड्रिंक। हाँ, वो वाला दीजिए, ब्लैक वाला, ब्लैक वाला। कितना दाम? 125। 125᱾ ᱱᱚᱜᱼᱚᱭ ᱛᱟᱵᱚᱱ ᱦᱟᱸᱜ ᱦᱟᱛᱟᱣ ᱦᱩᱭᱱᱟ ᱢᱚᱱᱥᱴᱟᱨ ᱮᱱᱟᱨᱡᱤ ᱰᱨᱤᱝᱠ᱾ ᱟᱨ ᱛᱟᱵᱚᱱ ᱦᱟᱛᱟ ᱵᱟᱡᱟᱨ ᱨᱮ ᱯᱩᱨᱟᱹ ᱮᱠᱞᱟ ᱮᱠᱞᱟ ᱜᱮ ᱫᱟᱬᱟ ᱦᱩᱭᱩᱜ ᱠᱟᱱᱟ᱾ ᱱᱤᱛᱚᱜ ᱫᱚ ᱥᱮᱞᱩᱱ ᱦᱮᱡ ᱦᱩᱭ ᱟᱠᱟᱱᱟ᱾ ᱱᱚᱣᱟ ᱥᱮᱞᱩᱱ ᱨᱮᱱᱟᱜ ᱧᱩᱛᱩᱢ ᱫᱚ ᱦᱟᱨᱵᱮᱞ ᱥᱮᱞᱩᱱ᱾ भैया, बाल कटाने कितना लेते हो? 50 रुपीज़। 50 ᱨᱩᱯᱤᱥ᱾ ᱟᱫᱚ ᱱᱤᱛᱚᱜ ᱫᱚ ᱟᱹᱭᱩᱵ ᱮᱱᱟ ᱛᱟᱵᱚᱱ, ᱵᱟᱹᱧ ᱜᱮᱫᱚᱜᱼᱟ, ᱜᱟᱯᱟ ᱛᱟᱱᱟᱜ ᱱᱟᱦᱟᱜ ᱦᱮᱡ ᱦᱩᱭᱩᱜᱼᱟ᱾ ᱟᱨ ᱯᱩᱨᱟᱹ ᱟᱪᱪᱷᱟ ᱠᱟᱴᱛᱮ ᱦᱚ ᱱᱟ, ᱥᱟᱞᱢᱟᱱ ᱠᱷᱟᱱ ᱡᱮᱥᱮ᱾ सलमान खान नहीं, उसका लुक नहीं, देसी, देसी। ᱫᱮᱥᱤ? ᱟᱪᱪᱷᱟ, ᱴᱷᱤᱠ ᱦᱮ᱾ ᱟᱨ ᱱᱚᱣᱟ ᱫᱚ ᱱᱟᱦᱟᱜ ᱦᱟᱛᱟ ᱥᱩᱨ ᱨᱮ ᱛᱟᱵᱚᱱ ᱱᱚᱣᱟ ᱥᱮᱞᱩᱱ ᱫᱚ ᱢᱮᱱᱟᱜᱼᱟ᱾ भैया, कल कटाएंगे, आज तो रात हो गया, कल आएंगे। ᱴᱷᱤᱠ᱾ ᱟᱨ ᱵᱚᱠᱚᱧ, ᱪᱮᱫ ᱞᱮᱠᱟ? ᱯᱩᱨᱟᱹ ᱯᱨᱮᱠᱴᱤᱥ ᱨᱮᱢ ᱪᱷᱩᱴᱟᱹᱣ ᱠᱟᱱᱟ? ᱦᱳᱭ᱾ ᱟᱫᱚ ᱱᱚᱜᱼᱚᱭ ᱟᱹᱵᱤᱱ ᱵᱟᱠᱷᱨᱟ ᱡᱚᱢᱟᱜ ᱤᱧ ᱠᱤᱨᱤᱧ ᱟᱠᱟᱫᱼᱟ, ᱦᱟᱛᱟᱣ ᱢᱟ ᱵᱟᱹᱵᱤᱱ ᱥᱮᱱᱚᱜᱼᱟ᱾ ᱦᱳᱭ, ᱟᱨ ᱪᱤᱠᱟᱹᱭᱟᱢ, ᱱᱚᱰᱮ ᱱᱚᱣᱟ ᱨᱮᱦᱚᱸ ᱡᱚᱢ ᱢᱤᱫ, ᱫᱟᱠᱟ ᱵᱤᱱ ᱤᱥᱤᱱ ᱠᱮᱫᱼᱟ ᱪᱮ ᱵᱟᱝ? ᱟᱹᱣᱨᱤ, ᱪᱚᱸᱫᱟ ᱦᱩᱭ ᱠᱟᱱᱟ ᱱᱤᱛᱚᱜ ᱜᱮ᱾ ᱟᱪᱪᱷᱟ᱾ ᱟᱫᱚ ᱱᱤᱛᱚᱜ ᱫᱚ ᱱᱟᱦᱟᱜ ᱛᱟᱵᱚᱱ ᱠᱚᱲᱟ ᱠᱚᱫᱚ ᱚᱠᱚᱭ ᱦᱚᱸ ᱵᱟᱹᱪᱩᱜ ᱠᱚᱣᱟ, ᱡᱚᱛᱚ ᱠᱚ ᱩᱴᱷᱟᱹᱣ ᱪᱟᱵᱟ ᱟᱠᱟᱱᱟ᱾ ᱠᱷᱟᱹᱞᱤ ᱢᱟᱰᱨᱩᱥ ᱵᱚᱠᱚᱧ, ᱤᱧ ᱟᱨ ᱤᱭᱟᱹ ᱵᱤᱡᱚᱭ ᱵᱚᱠᱚᱧ ᱚᱠᱟᱭᱮᱱᱟᱭ? ᱢᱮᱱᱟᱢ ᱜᱮᱭᱟ ᱛᱚ? ᱜᱮᱥ ᱨᱮ ᱟᱛᱟᱨ ᱜᱚᱡ ᱦᱚᱪᱚᱧ ᱠᱟᱱᱟ ᱛᱟᱦᱮᱸᱫ᱾ ᱚᱠᱚᱭ? ᱢᱟᱰᱨᱩᱥ᱾ ᱪᱮᱫ ᱠᱷᱟᱹᱛᱤᱨ? ᱪᱮᱫᱠᱟ ᱛᱟᱯᱟᱢ ᱮᱱᱟᱵᱤᱱ? ᱵᱟᱝ᱾ ᱛᱟᱯᱟᱢ ᱫᱚ ᱵᱟᱹᱵᱤᱱ ᱛᱟᱯᱟᱢ ᱠᱟᱱᱟ ᱛᱚ? ᱵᱟᱠᱷᱟᱱ ᱟᱹᱰᱤ ᱠᱚᱰᱨᱟ ᱵᱤᱱ ᱛᱟᱯᱟᱢ ᱫᱟ ᱟᱹᱵᱤᱱ ᱦᱚᱸ᱾ ᱪᱮᱫ ᱤᱧ ᱢᱮᱱᱟ ᱛᱟᱵᱚᱱ, ᱫᱤᱱ ᱥᱟᱨᱟ ᱜᱮ ᱛᱮᱦᱮᱧ ᱱᱚᱰᱮ ᱜᱩᱡᱟᱨᱟᱭᱮᱱᱟ ᱱᱚᱣᱟ ᱠᱤᱝᱯᱷᱤᱥᱚᱨ ᱰᱮᱨᱟ ᱨᱮᱜᱮ, ᱟᱨ ᱟᱹᱭᱩᱵ ᱦᱚᱸ ᱟᱹᱭᱩᱵ ᱟᱠᱟᱱᱟ, ᱟᱨ ᱯᱤᱠᱱᱤᱠ ᱠᱚᱢᱟ ᱵᱟᱞᱮ ᱥᱮᱱ ᱫᱟᱲᱮᱭᱟᱜ ᱠᱟᱱᱟ, ᱚᱱᱟ ᱛᱮᱜᱮ ᱯᱩᱨᱟᱹ ᱯᱤᱠᱱᱤᱠ ᱞᱮᱠᱟ ᱡᱤᱞ ᱟᱹᱜᱩᱭᱮᱫᱼᱟ ᱞᱮ, ᱤᱥᱤᱱᱮᱫᱼᱟ ᱞᱮ, ᱵᱟᱥᱟᱝᱮᱫᱼᱟ ᱞᱮ, ᱟᱨ ᱞᱮ ᱡᱚᱢᱮᱫᱼᱟ᱾ ᱟᱫᱚ ᱱᱤᱛᱚᱜ ᱱᱟᱦᱟᱜ ᱨᱩᱢ ᱨᱮᱜᱮ ᱱᱤᱛᱚᱜ ᱟᱨᱦᱚᱸ ᱡᱤᱞ ᱞᱮ ᱟᱹᱜᱩ ᱟᱠᱟᱫᱼᱟ, ᱢᱟᱰᱨᱩᱥ ᱵᱚᱠᱚᱧ ᱱᱤᱛᱚᱜ ᱫᱚ ᱱᱟᱦᱟᱜ ᱤᱥᱤᱱᱮᱫᱼᱟ, ᱯᱩᱨᱟᱹ ᱪᱷᱩᱴᱟᱹᱣ ᱟᱠᱟᱱᱟ ᱱᱟᱦᱟᱜ ᱡᱤᱞ᱾ ᱪᱤᱠᱟᱹᱭᱟᱢ? ᱟᱨ ᱱᱚᱜᱼᱚᱭ ᱚᱱᱟ ᱡᱤᱞ ᱠᱟᱹᱴᱤᱡ ᱫᱮᱠᱷᱟᱣ ᱧᱚᱜ ᱠᱚᱢ, ᱵᱟᱠᱷᱟᱱ ᱵᱟᱠᱚ ᱯᱟᱹᱛᱭᱟᱹᱜᱼᱟ᱾ ᱱᱚᱣᱟ ᱵᱮᱥ ᱴᱷᱤᱠ ᱧᱮᱞ ᱯᱮ ᱡᱤᱞ᱾ ᱱᱚᱣᱟ ᱦᱚᱸ ᱡᱤᱞ ᱠᱟᱱᱟ ᱱᱟᱦᱟᱜ, ᱫᱮᱥᱤ ᱥᱤᱢ ᱡᱤᱞ ᱜᱮ᱾ ᱱᱤᱛᱚᱜ ᱦᱚᱸ 1 ᱠᱤᱞᱳ ᱟᱹᱜᱩ ᱦᱩᱭ ᱟᱠᱟᱱᱟ, ᱟᱨ ᱦᱚᱲ ᱠᱚᱫᱚ ᱯᱟᱸᱪ ᱡᱚᱱᱟ ᱞᱮ, ᱡᱟᱹᱥᱛᱤ ᱠᱚᱫᱚ ᱵᱟᱹᱪᱩᱜ ᱞᱮᱭᱟ᱾ ᱟᱫᱚ ᱯᱩᱨᱟᱹ ᱯᱤᱠᱱᱤᱠ ᱟᱨ ᱯᱤᱠᱱᱤᱠ ᱜᱮ ᱪᱷᱩᱴᱟᱹᱣ ᱦᱩᱭ ᱟᱠᱟᱱᱟ, ᱯᱩᱨᱟᱹ ᱯᱟᱨᱴᱤ ᱟᱨ ᱯᱟᱨᱴᱤ ᱨᱮᱜᱮ ᱢᱮᱱᱟᱜ ᱞᱮᱭᱟ᱾ ᱱᱚᱣᱟ ᱡᱤᱞ ᱡᱤᱵᱚᱱ ᱨᱮ ᱨᱟᱹᱥᱠᱟᱹ ᱡᱚᱝ ᱢᱮ ᱟᱨ ᱡᱚᱢ ᱠᱮᱴᱮᱡ ᱠᱟᱛᱮᱫ ᱜᱤᱛᱤᱡ ᱡᱚᱝ ᱢᱮ᱾ ᱱᱚᱣᱟ ᱨᱟᱵᱟᱝ ᱨᱮ ᱟᱨ ᱪᱮᱫ ᱮᱢ ᱪᱤᱠᱟᱹᱭᱟ? ᱟᱫᱚ ᱛᱮᱦᱮᱧ ᱢᱟ ᱠᱷᱮᱞ ᱦᱚᱸ ᱵᱟᱹᱪᱩᱜᱼᱟ ᱛᱟᱞᱮ, ᱟᱨ ᱜᱟᱯᱟ ᱜᱮ ᱱᱟᱦᱟᱜ ᱞᱮ ᱥᱮᱱᱚᱜᱼᱟ ᱠᱷᱮᱞ ᱫᱚ ᱱᱟᱦᱟᱜ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱟᱨ ᱪᱮᱫ ᱤᱧ ᱵᱷᱤᱰᱤᱭᱳ ᱟᱨ ᱪᱮᱫ ᱤᱧ ᱵᱮᱱᱟᱣᱟ ᱛᱟᱵᱚᱱ? ᱡᱚᱢ ᱧᱩ ᱵᱷᱤᱰᱤᱭᱳ ᱦᱚᱸ ᱛᱤᱱᱟᱹᱜ ᱤᱧ ᱫᱮᱠᱷᱟᱣ ᱯᱮ, ᱟᱥ ᱮᱢᱟᱱᱚᱜ ᱯᱮ᱾ ᱟᱫᱚ ᱢᱟᱰᱩᱥ ᱵᱚᱠᱚᱧ ᱜᱮ ᱱᱟᱦᱟᱜ ᱪᱮᱫ ᱞᱮᱠᱟ ᱤᱥᱤᱱᱟ, ᱟᱡᱟᱜ ᱢᱚᱪᱟ ᱛᱮᱵᱚ ᱠᱩᱞᱤ ᱧᱚᱜᱮᱭᱟ᱾ ᱢᱟᱰᱩᱥ ᱵᱚᱠᱚᱧ, ᱢᱟ ᱞᱟᱹᱭ ᱢᱮ, ᱪᱮᱫ ᱞᱮᱠᱟ ᱛᱟᱡᱟᱢ ᱵᱮᱱᱟᱣᱟ? ᱚᱱᱟ ᱪᱮᱥᱴᱟᱭ ᱦᱩᱭᱩᱜᱼᱟ᱾ ᱪᱟᱭᱱᱤᱡᱽ ᱥᱴᱟᱭᱤᱞ ᱮᱢ ᱵᱮᱱᱟᱣᱟ ᱪᱮ ᱱᱚᱣᱟ ᱤᱭᱟᱹ ᱥᱴᱟᱭᱤᱞ? ᱫᱮᱥᱤ᱾ ᱫᱮᱥᱤ? ᱫᱮᱥᱤ ᱥᱴᱟᱭᱤᱞ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱴᱷᱤᱠ ᱜᱮᱭᱟ ᱛᱟᱵᱚᱱ, ᱯᱩᱨᱟᱹ ᱯᱟᱨᱴᱤ ᱥᱟᱴᱤ ᱜᱮ ᱛᱮᱦᱮᱧ ᱢᱟ ᱪᱟᱹᱞᱩ ᱟᱠᱟᱱᱟ᱾ ᱟᱨ ᱴᱷᱤᱠ ᱜᱮᱭᱟ ᱛᱚᱵᱮ, ᱟᱨ ᱪᱮᱫ ᱤᱧ ᱢᱮᱱᱟ, ᱤᱥᱤᱱ ᱠᱟᱛᱮᱫ ᱞᱮ ᱡᱚᱢᱟ ᱟᱨ ᱞᱮ ᱡᱟᱹᱯᱤᱫᱟ᱾ ᱟᱨ ᱡᱟᱹᱥᱛᱤ ᱵᱷᱤᱰᱤᱭᱳ ᱦᱚᱸ, ᱵᱷᱞᱚᱜ ᱵᱷᱤᱰᱤᱭᱳ ᱫᱚ ᱛᱮᱦᱮᱧᱟᱜ ᱢᱟ ᱱᱚᱣᱟ ᱨᱩᱢ ᱨᱮᱱᱟᱜ ᱜᱮ ᱦᱩᱭ ᱫᱟᱲᱮᱭᱟᱜᱼᱟ ᱚᱱᱠᱟ᱾ ᱚᱠᱟ ᱠᱚᱛᱮ ᱵᱟᱝ ᱥᱮᱱ ᱦᱩᱭᱩᱜ ᱠᱷᱟᱱ ᱟᱨ ᱪᱤᱠᱟᱹᱭᱟᱢ᱾ ᱟᱫᱚ ᱵᱚᱠᱚᱧ ᱦᱚᱸ ᱱᱤᱛᱚᱜ ᱫᱚ ᱠᱟᱛᱷᱟᱜ ᱠᱟᱱᱟᱭ ᱵᱟᱹᱦᱩ ᱥᱟᱞᱟᱜ᱾ ᱵᱟᱝ, ᱚᱲᱟᱜ ᱦᱚᱲ ᱠᱚ᱾ ᱚᱲᱟᱜ ᱦᱚᱲ? ᱟᱪᱪᱷᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱟᱨ ᱨᱩᱢ ᱨᱮᱫᱚ ᱱᱤᱱᱟᱹᱜ ᱥᱟᱸᱜᱮ ᱜᱮᱭᱟᱞᱮ, ᱟᱨ ᱜᱟᱯᱟ ᱜᱮ ᱱᱟᱦᱟᱜ ᱵᱚᱞ ᱮᱱᱮᱡ ᱞᱮ ᱥᱮᱱᱚᱜᱼᱟ᱾ ᱟᱫᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱜᱟᱯᱟ ᱱᱟᱦᱟᱜ ᱞᱮ ᱥᱮᱱᱚᱜ ᱠᱟᱱᱟ, ᱚᱠᱟ ᱞᱮ ᱥᱮᱱᱚᱜ ᱠᱟᱱᱟ, ᱚᱱᱟ ᱫᱚ ᱱᱟᱦᱟᱜ ᱱᱮᱠᱥᱴ ᱵᱞᱚᱜ ᱵᱷᱤᱰᱤᱭᱳ ᱱᱟᱦᱟᱜ ᱞᱟᱹᱭ ᱦᱩᱭᱩᱜᱼᱟ᱾ ᱛᱚ ᱴᱷᱤᱠ ᱜᱮᱭᱟ, ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾